ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱵᱤᱥᱥᱚᱱᱟᱛᱷ ᱴᱩᱰᱩᱣᱟᱜ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱟᱨ ᱢᱤᱫ ᱜᱷᱟᱹᱲᱤᱡ ᱛᱮ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱯᱚᱱᱚᱛ ᱥᱚᱨᱠᱟᱨ ᱫᱚ ᱫᱟᱨᱟᱭ ᱠᱟᱱ ᱥᱮᱪᱮᱫ ᱥᱮᱨᱢᱟ ᱨᱮ ᱞᱟᱹᱜᱤᱫ ᱛᱮ ᱠᱚᱞᱮᱡᱽ ᱟᱨ ᱡᱮᱜᱮᱛ ᱵᱤᱨᱫᱟᱹᱜᱟᱲ ᱨᱮ ᱵᱷᱚᱨᱛᱤ ᱨᱮᱱᱟᱜ ᱫᱤᱱ ᱠᱷᱚᱱᱮ ᱪᱷᱟᱹᱴᱭᱟᱹᱨ ᱟᱠᱟᱫᱟ᱾ ᱠᱮᱱᱫᱨᱤᱭᱚ ᱵᱷᱟᱵᱽᱛᱮ ᱵᱟᱝ ᱨᱮᱦᱚᱸ ᱱᱮᱥ ᱫᱚ ᱥᱚᱢᱯᱩᱨᱱᱚ ᱵᱷᱟᱵᱽᱛᱮ ᱚᱱᱞᱟᱭᱤᱱ ᱛᱮᱜᱮ ᱵᱷᱚᱨᱛᱤ ᱯᱨᱚᱠᱨᱤᱭᱟ ᱪᱟᱞᱟᱜᱼᱟ ᱢᱮᱱᱛᱮ ᱥᱮᱪᱮᱫ ᱫᱚᱯᱛᱚᱨᱮ ᱥᱚᱫᱚᱨ ᱟᱠᱟᱫᱟ᱾ ᱛᱮᱦᱮᱧ ᱥᱮᱪᱮᱫ ᱫᱚᱯᱛᱚᱨᱟᱜ ᱡᱟᱹᱨᱤ ᱟᱠᱟᱱ ᱢᱤᱫ ᱱᱳᱴᱤᱥ ᱨᱮ ᱥᱚᱫᱚᱨ ᱟᱠᱟᱱᱟ ᱡᱮ ᱛᱚᱸᱜᱮ ᱪᱟᱸᱫᱚ ᱨᱮᱱᱟᱜ ᱫᱟᱨᱟᱭ ᱠᱟᱱ 18 ᱢᱟᱹᱦᱤᱛ ᱠᱷᱚᱱ ᱡᱩᱫᱟᱹ ᱡᱩᱫᱟᱹ ᱠᱚᱞᱮᱡᱽ ᱨᱮ ᱥᱱᱟᱛᱚᱠ ᱥᱛᱚᱨ ᱨᱮ ᱵᱷᱚᱨᱛᱤ ᱞᱟᱹᱜᱤᱫ ᱛᱮ ᱚᱱᱞᱟᱭᱤᱱ ᱨᱮ ᱟᱵᱮᱫᱚᱱ ᱡᱟᱱᱟᱣ ᱨᱮᱱᱟᱜ ᱯᱨᱚᱠᱨᱤᱭᱟ ᱮᱛᱚᱦᱚᱵᱚᱜᱼᱟ᱾ ᱦᱟᱭᱫᱨᱟᱵᱟᱫᱽ ᱨᱮ ᱛᱮᱦᱮᱧ ᱵᱤᱡᱮᱯᱤᱭᱟᱜ ᱡᱟᱹᱛᱤᱭᱚ ᱠᱚᱨᱢᱚ ᱥᱚᱢᱤᱛᱤ ᱨᱮᱱᱟᱜ ᱵᱳᱭᱴᱷᱚᱠ ᱮᱦᱚᱵ ᱟᱠᱟᱱᱟ᱾ ᱡᱟᱹᱛᱤᱭᱚ ᱥᱚᱵᱷᱟᱯᱚᱛᱤ ᱡᱮᱯᱤ ᱱᱟᱰᱰᱟ ᱱᱚᱣᱟ ᱫᱚᱭ ᱩᱰᱟᱹᱣ ᱥᱟᱹᱜᱩᱱ ᱟᱠᱟᱫᱟ᱾ ᱵᱟᱨᱥᱤᱧᱟᱜ ᱱᱚᱣᱟ ᱫᱩᱯᱲᱩᱵ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ, ᱠᱮᱱᱫᱨᱤᱭᱚ ᱢᱚᱱᱛᱨᱤ ᱚᱢᱤᱛ ᱥᱟᱦ, ᱨᱟᱡᱽᱱᱟᱛᱷ ᱥᱤᱝ, ᱱᱤᱛᱤᱱ ᱜᱚᱰᱠᱚᱨᱤ ᱪᱷᱟᱰᱟ ᱦᱚᱸ ᱵᱤᱡᱮᱯᱤ ᱦᱚᱛᱮᱛᱮ ᱥᱟᱥᱚᱱᱚᱜ ᱠᱟᱱ ᱯᱚᱱᱚᱛ ᱨᱮᱱ ᱢᱩᱠᱷᱤᱭᱟᱹ ᱢᱚᱱᱛᱨᱤ ᱠᱚ ᱥᱮᱴᱮᱨ ᱛᱟᱦᱮᱸ ᱨᱮᱱᱟᱜ ᱠᱟᱛᱷᱟ᱾ ᱜᱟᱯᱟ ᱛᱟᱨᱟᱥᱤᱧ ᱥᱮᱫ ᱛᱮ ᱥᱮᱠᱮᱱᱫᱨᱟᱵᱟᱫᱽ ᱯᱮᱨᱮᱰ ᱜᱨᱟᱣᱩᱱᱰ ᱨᱮ ᱢᱤᱫ ᱡᱚᱢᱮᱞᱟᱭ ᱨᱮ ᱵᱷᱟᱥᱚᱱ ᱮᱢᱚᱜ ᱨᱮᱱᱟᱜ ᱠᱟᱛᱷᱟ ᱦᱮᱱᱟᱜ ᱟᱠᱟᱫ ᱛᱟᱭᱟ ᱢᱟᱨᱟᱝ ᱢᱚᱱᱛᱨᱤᱭᱟᱜ ᱢᱮᱱᱛᱮ ᱵᱟᱰᱟᱭ ᱟᱠᱟᱱᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱢᱮᱱ ᱠᱮᱫᱟᱭ ᱡᱮ ᱥᱚᱨᱠᱟᱨ ᱫᱚ ᱫᱤᱥᱚᱢ ᱨᱮᱭᱟᱜ ᱡᱷᱚᱛᱚᱢ ᱚᱲᱟᱜ ᱨᱮ ᱵᱤᱡᱽᱞᱤ ᱟᱨ ᱤᱥᱤᱱ ᱟᱨᱚᱭ ᱜᱮᱥ ᱤᱫᱤ ᱥᱮᱴᱮᱨ ᱠᱟᱜ ᱨᱮ ᱵᱚᱫᱽᱫᱷᱚ ᱯᱚᱨᱤᱠᱚᱨ᱾ ᱜᱩᱡᱽᱨᱟᱴ ᱨᱮᱭᱟᱜ ᱜᱟᱱᱫᱷᱤᱱᱚᱜᱚᱨ ᱞᱳᱠᱥᱚᱵᱷᱟ ᱠᱮᱱᱫᱨᱚ ᱨᱮ ᱦᱚᱞᱟᱱᱚᱜ ᱵᱮᱥ ᱠᱤᱪᱷᱩ ᱩᱛᱱᱟᱹᱣ ᱟᱱᱟᱜ ᱯᱟᱱᱛᱷᱟ ᱠᱚ ᱩᱰᱟᱹᱣ ᱥᱟᱹᱜᱩᱱ ᱛᱟᱭᱱᱚᱢ ᱥᱚᱨᱟᱥᱴᱨᱚ ᱢᱚᱱᱛᱨᱤ ᱢᱟᱱᱚᱛᱟᱱ ᱥᱟᱦ ᱟᱡᱟᱜ ᱠᱟᱛᱷᱟ ᱨᱮ ᱱᱚᱣᱟᱭ ᱥᱚᱫᱚᱨ ᱟᱠᱟᱫᱟ᱾ ᱥᱤᱵᱥᱮᱱᱟ ᱯᱟᱨᱥᱮᱛ ᱢᱟᱱᱚᱛᱟᱱ ᱩᱫᱽᱫᱷᱚᱵ ᱴᱷᱟᱠᱨᱮ ᱫᱚ ᱯᱚᱱᱚᱛ ᱨᱮᱱ ᱱᱟᱣᱟᱱ ᱵᱟᱪᱷᱱᱤᱛ ᱢᱩᱠᱷᱤᱭᱟᱹ ᱢᱚᱱᱛᱨᱤ ᱮᱠᱱᱟᱛᱷ ᱥᱤᱱᱰᱮ ᱫᱚᱞ ᱵᱤᱨᱳᱫᱷᱤ ᱠᱟᱹᱢᱤ ᱠᱚ ᱠᱷᱟᱹᱛᱤᱨ ᱛᱮ ᱫᱚᱞ ᱠᱷᱚᱱᱮ ᱚᱰᱚᱠ ᱵᱟᱦᱮᱨ ᱠᱮᱫᱮᱭᱟ᱾ ᱱᱚᱛᱮ ᱢᱚᱦᱟᱨᱟᱥᱴᱨᱚ ᱵᱤᱫᱷᱟᱱ ᱥᱚᱵᱷᱟ ᱨᱮᱱᱟᱜ ᱵᱟᱨᱥᱤᱧᱟᱜ ᱵᱤᱥᱮᱥ ᱚᱫᱷᱤᱵᱮᱥᱚᱱ ᱫᱚ ᱜᱟᱯᱟ ᱟᱨ ᱢᱮᱭᱟᱝ ᱦᱩᱭᱩᱜᱼᱟ᱾ ᱜᱟᱯᱟ ᱫᱚ ᱜᱟᱞᱚᱪᱤᱭᱟᱹ ᱵᱟᱪᱷᱱᱟᱣ ᱦᱩᱭᱩᱜᱼᱟ᱾ ᱚᱱᱟ ᱞᱟᱹᱜᱤᱫ ᱛᱮ ᱛᱤᱠᱤᱱ 12 ᱴᱟᱲᱟᱝ ᱫᱷᱟᱹᱵᱤᱡ ᱛᱮ ᱨᱟᱹᱥᱤᱭᱟᱹ ᱦᱮᱯᱮᱨᱮ ᱥᱟᱠᱟᱢ ᱡᱚᱢᱟ ᱦᱟᱛᱟᱣ ᱟᱠᱟᱱᱟ᱾ ᱢᱚᱱᱤᱯᱩᱨ ᱨᱮᱭᱟᱜ ᱱᱚᱱᱤ ᱡᱮᱞᱟ ᱨᱮ ᱦᱟᱥᱟ ᱫᱷᱟᱥᱠᱟᱣ ᱧᱩᱨᱦᱟᱹ ᱛᱮᱱᱛᱮ ᱵᱟᱝ ᱠᱚ ᱧᱟᱢᱚᱜ ᱠᱟᱱ ᱥᱮ ᱱᱤᱠᱷᱳᱡᱽ 12 ᱡᱚᱱᱟ ᱡᱚᱣᱟᱱ ᱟᱨ 26 ᱡᱚᱱᱟ ᱵᱮᱼᱢᱤᱞᱤᱴᱟᱨᱤ ᱠᱚᱣᱟᱜ ᱥᱚᱱᱫᱷᱟᱱ ᱨᱮ ᱛᱚᱞᱟᱥᱤ ᱚᱵᱷᱤᱡᱟᱱ ᱛᱚᱸᱜᱮ ᱦᱮᱱᱟᱜ ᱟᱠᱟᱫᱟ᱾ ᱱᱚᱛᱮ ᱜᱚᱡ ᱞᱮᱠᱷᱟ ᱵᱟᱹᱲᱛᱤ ᱠᱟᱛᱮ 24 ᱡᱚᱱᱟ ᱦᱩᱭ ᱟᱠᱟᱱᱟ᱾ ᱜᱚᱡ ᱠᱚ ᱢᱩᱫᱽᱨᱮ ᱯᱚᱪᱷᱤᱢ ᱵᱟᱝᱞᱟ ᱨᱮᱱ ᱟᱨᱮ ᱡᱚᱱᱟ ᱡᱚᱣᱟᱱ ᱦᱮᱱᱟᱜ ᱟᱠᱟᱫ ᱠᱚᱣᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱱᱚᱣᱟ ᱜᱷᱚᱴᱚᱱ ᱨᱮ ᱜᱟᱹᱦᱤᱨ ᱫᱩᱠ ᱮ ᱥᱚᱫᱚᱨ ᱟᱠᱟᱫᱟ᱾ ᱚᱸᱰᱮᱱ ᱢᱩᱠᱷᱭᱟᱹ ᱢᱚᱱᱛᱨᱤ ᱫᱚ ᱜᱚᱡ ᱟᱠᱟᱱ ᱦᱚᱲ ᱨᱮᱱ ᱜᱷᱟᱨᱚᱸᱡᱤᱭᱟᱹ ᱠᱚ 5 ᱞᱟᱠᱷ ᱟᱨ ᱡᱚᱠᱷᱚᱢ ᱠᱚᱫᱚ 50,000 ᱠᱟᱛᱮ ᱴᱟᱠᱟ ᱮᱢᱚᱜ ᱠᱟᱛᱷᱟᱭ ᱪᱷᱟᱹᱴᱭᱟᱹᱨ ᱟᱠᱟᱫᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱚᱨᱤ ᱟᱨ ᱜᱚᱡ ᱞᱮᱠᱷᱟ ᱛᱮᱦᱮᱧ ᱟᱨᱦᱚᱸ ᱵᱟᱹᱲᱛᱤ ᱟᱠᱟᱱᱟ᱾ ᱠᱮᱱᱫᱨᱤᱭᱚ ᱥᱟᱥᱛᱷᱚ ᱢᱚᱱᱛᱨᱚᱠᱟᱜ ᱨᱤᱯᱳᱨᱴ ᱞᱮᱠᱟᱨᱮ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 17,092 ᱡᱚᱱᱟ ᱠᱚ ᱞᱚᱦᱚᱡᱚᱨᱤ ᱟᱠᱟᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 14,684 ᱡᱚᱱᱟ, ᱜᱚᱡ ᱟᱠᱟᱱᱟ ᱠᱚ 29 ᱡᱚᱱᱟ᱾ ᱵᱮᱥᱚᱜ ᱨᱮᱱᱟᱜ ᱦᱟᱨ ᱠᱤᱪᱷᱩᱴᱟ ᱠᱚᱢᱟᱣ ᱠᱟᱛᱮ 98.54 ᱦᱟᱹᱴᱤᱧ ᱦᱩᱭ ᱟᱠᱟᱱᱟ᱾ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ 17% ᱮ ᱯᱟᱨᱚᱢ ᱟᱠᱟᱫᱟ᱾ ᱫᱤᱱᱟᱹᱢ ᱞᱚᱦᱚᱡᱩᱨᱤ ᱦᱟᱨ ᱦᱚᱸ ᱥᱟᱭᱠᱟᱲᱟ 14 ᱦᱟᱹᱴᱤᱧ ᱮ ᱯᱟᱨᱚᱢ ᱟᱠᱟᱫᱟ᱾ ᱥᱟᱥᱛᱷᱚ ᱫᱚᱯᱛᱚᱨᱟᱜ ᱵᱩᱞᱮᱴᱤᱱ ᱞᱮᱠᱟᱨᱮ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 1739 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 456 ᱡᱚᱱᱟ᱾ ᱵᱮᱥᱚᱜ ᱨᱮᱱᱟᱜ ᱦᱟᱨ ᱠᱚᱢ ᱠᱟᱛᱮ 98.55 ᱦᱟᱹᱴᱤᱧ ᱦᱩᱭ ᱟᱠᱟᱱᱟ᱾ ᱯᱚᱱᱚᱛ ᱥᱚᱨᱠᱟᱨ ᱫᱚ ᱯᱚᱥᱪᱤᱢ ᱵᱚᱨᱫᱷᱚᱢᱟᱱ ᱡᱮᱞᱟ ᱟᱥᱟᱱᱥᱳᱞ ᱢᱚᱦᱚᱠᱩᱢᱟ ᱵᱟᱨᱟᱵᱚᱱᱤ ᱵᱞᱚᱠ ᱨᱮᱭᱟᱜ ᱜᱳᱨᱟᱱᱰᱤ ᱨᱮ ᱱᱟᱣᱟᱱ ᱢᱤᱫᱴᱟᱝ ᱠᱚᱭᱞᱟ ᱠᱷᱟᱫᱟᱱ ᱯᱟᱱᱛᱷᱟ ᱛᱮᱭᱟᱨ ᱨᱟᱠᱟᱵ ᱨᱮᱱᱟᱜ ᱮ ᱥᱤᱫᱽᱫᱷᱟᱱᱛᱚ ᱟᱠᱟᱫᱟ᱾ ᱯᱚᱨᱤᱵᱮᱥ ᱫᱚᱯᱛᱚᱨᱟᱜ ᱪᱷᱟᱹᱲ ᱥᱟᱠᱟᱢ ᱧᱟᱢ ᱞᱮᱱᱠᱷᱟᱱ ᱜᱮ West Bengal Mineral Development and Trading Corporation ᱫᱟᱨᱟᱠᱟᱱ ᱚᱠᱴᱳᱵᱚᱨ ᱪᱟᱸᱫᱳ ᱠᱷᱚᱱ ᱱᱚᱣᱟ ᱠᱷᱟᱫᱟᱱ ᱨᱮᱱᱟᱜ ᱠᱚᱭᱞᱟ ᱛᱟᱲᱟᱣ ᱮ ᱮᱦᱚᱵᱟ ᱢᱮᱱᱛᱮ ᱯᱚᱨᱤᱠᱚᱞᱯᱚᱱᱟ ᱦᱟᱛᱟᱣ ᱟᱠᱟᱱᱟ᱾ ᱯᱚᱱᱚᱛ ᱯᱩᱞᱤᱥ ᱟᱜ STF Birbhum ᱨᱮᱭᱟᱜ ᱱᱚᱞᱦᱟᱴᱤ ᱛᱷᱟᱱᱟ ᱮᱞᱟᱠᱟ ᱞᱟᱠᱷᱱᱟᱣ ᱨᱮ ᱵᱟᱨᱭᱟ ᱜᱩᱫᱟᱹᱢ ᱨᱮ ᱡᱟᱨᱯᱟ ᱪᱟᱞᱟᱣ ᱠᱟᱛᱮ 300 ᱠᱩᱭᱤᱱᱴᱟᱞ ᱮᱢᱳᱱᱤᱭᱟ ᱱᱟᱭᱴᱨᱮᱴ, 14,000 ᱡᱤᱞᱳᱴᱤᱱ ᱥᱴᱤᱠ ᱟᱨ 2800 ᱰᱤᱴᱳᱱᱮᱴᱟᱨ ᱮ ᱩᱫᱽᱫᱷᱟᱹᱨ ᱟᱠᱟᱫᱟ᱾ ᱯᱚᱱᱚᱛ ᱥᱚᱨᱠᱟᱨ ᱫᱚ ᱥᱨᱚᱢᱤᱠ ᱠᱚᱨᱢᱚᱪᱟᱨᱤ ᱠᱚᱣᱟᱜ ᱚᱲᱟᱜ ᱵᱷᱟᱲᱟ ᱥᱟᱶᱛᱮ ᱠᱚᱢ ᱥᱮ ᱱᱩᱱᱱᱚᱛᱚᱢᱚ ᱢᱚᱡᱩᱨᱤ ᱥᱟᱭᱠᱟᱲᱟ 10 ᱦᱟᱹᱴᱤᱧ ᱵᱟᱹᱲᱛᱤ ᱨᱮᱱᱟᱜ ᱮ ᱥᱤᱫᱽᱫᱷᱟᱱᱛᱚ ᱟᱠᱟᱫᱟ᱾ ᱥᱨᱚᱢᱤᱠ ᱟᱨ ᱢᱟᱹᱞᱤᱠ ᱥᱚᱝᱜᱚᱴᱷᱚᱱ ᱪᱷᱟᱰᱟ ᱦᱚᱸ ᱯᱚᱱᱚᱛ ᱥᱚᱨᱠᱟᱨᱟᱜ ᱢᱟᱲᱛᱮ ᱱᱤᱭᱟᱹᱛᱮ ᱵᱮᱨᱮᱫ ᱵᱳᱨᱰ ᱱᱚᱣᱟ ᱥᱤᱫᱽᱫᱷᱟᱱᱛᱚᱭ ᱦᱟᱛᱟᱣ ᱟᱠᱟᱫᱟ ᱢᱮᱱᱛᱮ ᱥᱨᱚᱢ ᱫᱚᱯᱛᱚᱨᱟᱜ ᱠᱷᱚᱵᱚᱨ ᱨᱮ ᱵᱟᱰᱟᱭ ᱟᱠᱟᱱᱟ᱾ ᱯᱟᱲᱟ ᱯᱩᱲᱥᱤ ᱠᱚ ᱢᱩᱫᱽᱨᱮ ᱠᱷᱟᱹᱯᱟᱹᱨᱤ ᱡᱮᱨᱛᱮ ᱵᱤᱨᱵᱷᱩᱢ ᱨᱮᱭᱟᱜ ᱱᱟᱱᱩᱨ ᱦᱟᱲᱢᱩᱨ ᱟᱛᱳ ᱨᱮ ᱢᱤᱫ ᱡᱚᱱᱟ ᱠᱚᱲᱟ ᱦᱚᱯᱚᱱ ᱠᱚ ᱫᱟᱞ ᱜᱚᱡ ᱠᱟᱫᱮᱭᱟ ᱟᱨ ᱵᱟᱱᱟᱨ ᱯᱟᱦᱴᱟ ᱨᱮᱱ ᱜᱮ ᱢᱚᱬᱮ ᱡᱚᱱᱟ ᱠᱚ ᱡᱚᱠᱷᱚᱢ ᱟᱠᱟᱱᱟ᱾ ᱩᱱᱠᱩ ᱫᱚ ᱵᱳᱞᱯᱩᱨ ᱢᱚᱦᱚᱠᱩᱢᱟ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱯᱩᱞᱤᱥ ᱱᱚᱣᱟ ᱜᱷᱚᱴᱚᱱ ᱨᱮ ᱛᱩᱨᱩᱭ ᱡᱚᱱᱟ ᱠᱚ ᱟᱴᱚᱠ ᱠᱟᱫ ᱠᱚᱣᱟ᱾ ᱛᱤᱨᱞᱟᱹ ᱠᱚᱣᱟᱜ ᱯᱮ ᱢᱮᱪᱟ ᱟᱱᱛᱚᱨᱡᱟᱛᱤᱠ ᱠᱨᱤᱠᱮᱴ ᱥᱤᱨᱤᱡᱽ ᱨᱮᱱᱟᱜ ᱯᱳᱭᱞᱳ ᱢᱮᱪ ᱨᱮ ᱵᱷᱟᱨᱚᱛ ᱫᱚ 4 ᱩᱭᱠᱮᱴ ᱛᱮ ᱥᱨᱤᱞᱚᱝᱠᱟ ᱦᱟᱨᱟᱣ ᱠᱟᱛᱮ 1-0 ᱛᱮᱭ ᱞᱟᱦᱟ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱦᱩᱰᱤᱧ ᱜᱟᱭᱟᱱ ᱡᱮᱣᱮᱫ ᱵᱚᱸᱜᱟ᱾ ᱚᱞ ᱟᱠᱟᱫᱟᱭ ᱨᱟᱢᱪᱟᱸᱫᱽ ᱢᱩᱨᱢᱩ, ᱥᱟᱯᱲᱟᱣ ᱨᱮᱫᱚ ᱥᱩᱥᱤᱞ ᱦᱮᱢᱵᱨᱚᱢ᱾ ᱳ, ᱟᱭᱳ, ᱚᱠᱟᱭᱮᱱᱟᱢ ᱜᱚ? ᱫᱮᱱ ᱠᱟᱹᱴᱤᱡ ᱫᱟᱜ ᱤᱢᱟᱹᱧ ᱢᱮ᱾ ᱪᱮᱫ ᱮᱢ ᱦᱚᱦᱚᱭᱮᱫᱟ? ᱫᱚᱢᱮ ᱟᱹᱴᱩᱯᱟᱹᱴᱩ ᱜᱤᱧ ᱵᱩᱡᱽ ᱮᱫᱟ᱾ ᱫᱟᱜ ᱠᱟᱹᱴᱤᱡ ᱤᱢᱟᱹᱧ ᱢᱮ᱾ ᱫᱮᱱ ᱧᱩᱭᱟᱹᱧ᱾ ᱱᱟᱜ, ᱱᱮ, ᱧᱩᱭ ᱢᱮ᱾ ᱦᱮᱸ, ᱦᱮᱸ, ᱫᱮᱱ᱾ ᱪᱮᱫ ᱦᱚᱸ ᱵᱟᱢ ᱢᱮᱫ ᱞᱩᱛᱩᱨᱟᱜ ᱠᱟᱱ ᱫᱚ? ᱧᱮᱞ ᱜᱚᱡᱤᱧ ᱜᱮᱭᱟᱢ ᱥᱮ ᱪᱮᱛᱟ? ᱱᱟᱥᱮ ᱦᱚᱸ ᱵᱟᱢ ᱦᱮᱛᱟᱣᱟᱜ ᱠᱟᱱ ᱫᱚ᱾ ᱱᱚᱜᱼᱚᱭ ᱛᱚ, ᱨᱟᱱ ᱢᱟ ᱞᱟᱜᱟᱲ ᱜᱮ ᱢᱮᱱᱟᱜᱼᱟ ᱞᱟᱛᱟᱨ ᱠᱩᱞᱦᱤ ᱛᱟᱞᱟ ᱵᱟᱵᱟ᱾ ᱟᱫᱚ ᱵᱟᱭ ᱠᱟᱹᱢᱤ ᱞᱮᱠᱷᱟᱱ ᱫᱚᱧ ᱪᱤᱠᱟᱹᱭᱟ? ᱚᱱᱟ ᱜᱮᱛᱚᱧ ᱢᱮᱛᱟᱢ ᱠᱟᱱᱟ, ᱪᱮᱫ ᱨᱮ ᱪᱤᱠᱟᱹᱭᱮᱱᱟ? ᱨᱟᱱ ᱦᱚᱸ ᱵᱟᱝ ᱞᱟᱜᱟᱜ ᱠᱟᱱ ᱫᱚ᱾ ᱵᱷᱟᱜᱮ ᱧᱚᱜ ᱚᱡᱷᱟ ᱜᱮ ᱧᱮᱞ ᱦᱚᱪᱚ ᱠᱚᱢ, ᱥᱩᱱᱩᱢ ᱠᱚ ᱠᱷᱟᱹᱰᱤ ᱵᱟᱲᱟ ᱦᱚᱪᱚ ᱠᱚᱢ᱾ ᱞᱟᱛᱟᱨ ᱠᱩᱞᱦᱤ ᱛᱟᱞᱟᱵᱟ ᱫᱚ ᱪᱮᱫ ᱮ ᱢᱮᱛᱟᱜ ᱠᱟᱱᱟ? ᱛᱟᱞᱟᱵᱟ ᱫᱚᱭ ᱢᱮᱱ ᱠᱮᱫᱟ, ᱞᱟᱡ ᱜᱮ ᱦᱟᱹᱥᱩᱭᱮ ᱠᱟᱱᱟ᱾ ᱛᱚᱵᱮ ᱠᱟᱹᱴᱤᱡ ᱞᱟᱜᱟᱱ ᱵᱟᱡᱷᱟᱱ ᱦᱚᱸ ᱢᱮᱱᱟᱜᱼᱟ᱾ ᱱᱩᱱ ᱫᱤᱱ ᱦᱩᱭᱮᱱ ᱨᱮᱦᱚᱸ ᱵᱟᱹᱧ ᱵᱮᱥᱚᱜ ᱠᱟᱱ ᱫᱚ᱾ ᱵᱟᱠᱷᱟᱱ ᱵᱟᱹᱨᱩᱰᱤ ᱢᱟᱨᱟᱝᱵᱟ ᱴᱷᱮᱱ ᱪᱟᱞᱟᱜ ᱢᱮᱥᱮ, ᱞᱟᱹᱭ ᱫᱚᱠᱚ ᱵᱷᱟᱜᱮ ᱜᱮ ᱚᱡᱷᱟᱜᱼᱟ᱾ ᱛᱮᱭ ᱜᱮ, ᱢᱟᱡᱟᱱ ᱵᱮᱲᱟ ᱫᱟᱲᱩ ᱢᱟᱨᱟᱝᱵᱟ ᱴᱷᱮᱱ ᱜᱤᱧ ᱪᱟᱞᱟᱜᱼᱟ᱾ ᱪᱚᱞᱚ, ᱚᱱᱟ ᱡᱮᱰᱮ ᱫᱷᱟᱨᱮ ᱨᱮ ᱤᱫᱤᱧ ᱢᱮᱥᱮ᱾ ᱪᱚᱞᱚ, ᱵᱟᱹᱭ ᱵᱟᱹᱭ ᱛᱮ ᱛᱟᱲᱟᱢ ᱢᱮ᱾ ᱟᱹᱰᱤ ᱡᱳᱨ ᱵᱮᱲᱟ ᱟᱹᱜᱩ ᱜᱚᱫ ᱱᱟ ᱛᱚ, ᱢᱟᱡᱟᱱ ᱜᱚᱫ ᱟᱠᱟᱱᱟ᱾ ᱵᱟᱲᱜᱮ ᱪᱟᱞᱟᱜ ᱠᱚ ᱞᱟᱹᱭ ᱛᱮᱦᱟᱸᱜ ᱛᱚ᱾ ᱦᱮᱸ, ᱥᱟᱹᱛ ᱞᱮᱱ ᱜᱤᱧ᱾ ᱢᱟᱨᱟᱝᱵᱟ, ᱢᱟᱨᱟᱝᱵᱟ, ᱚᱲᱟᱜ ᱨᱮ ᱢᱮᱱᱟᱜ ᱢᱮᱭᱟ ᱵᱚ? ᱚᱠᱚᱭ? ᱚ, ᱢᱚᱫᱚᱱ ᱵᱟᱹᱵᱩ, ᱫᱮᱞᱟ, ᱱᱚᱛᱮ ᱜᱮ ᱫᱩᱲᱩᱵ ᱢᱮ᱾ ᱦᱮᱸ ᱵᱚ᱾ ᱟᱹᱰᱤ ᱵᱚᱛᱚᱨ ᱵᱚᱛᱚᱨ ᱜᱮ ᱦᱤᱨᱤ ᱠᱤᱫᱤᱧᱟ᱾ ᱵᱚᱛᱚᱨ ᱧᱚᱜ ᱜᱮ᱾ ᱚᱠᱟ ᱥᱮᱫ ᱮᱢ ᱪᱟᱞᱟᱜᱼᱟ ᱥᱮ ᱪᱮᱛᱟ? ᱥᱟᱹᱛᱚᱜ ᱠᱟᱱ ᱫᱚᱢ᱾ ᱦᱳᱭ, ᱵᱟᱲᱤ ᱨᱮ ᱠᱟᱹᱴᱤᱡ ᱤᱧ ᱪᱟᱞᱟᱜᱼᱟ᱾ ᱚᱸᱰᱮ ᱢᱤᱫᱴᱟᱝ ᱜᱤᱫᱽᱨᱟᱹᱭ ᱨᱩᱣᱟᱹᱜ ᱠᱟᱱᱟ, ᱢᱟᱱᱮ ᱵᱚᱸᱜᱟ ᱠᱚ ᱴᱷᱮᱠᱟᱣ ᱠᱟᱣᱫᱮᱭᱟ, ᱩᱱᱤ ᱵᱚᱸᱜᱟ ᱪᱷᱟᱰᱟᱣᱮ ᱦᱩᱭᱩᱜᱼᱟ᱾ ᱮᱠᱫᱚᱢ ᱠᱟᱹᱦᱤᱞ ᱩᱛᱟᱹᱨ ᱟᱠᱟᱱᱟᱭ ᱟᱹᱰᱤ ᱡᱳᱨ᱾ ᱚᱱᱟᱜᱤᱧ ᱢᱮᱱ ᱮᱫᱟ, ᱪᱮᱫ ᱨᱮ ᱪᱤᱠᱟᱹᱭᱮᱱᱟ? ᱨᱟᱱ ᱦᱚᱸ ᱵᱟᱝ ᱞᱟᱜᱟᱜ ᱠᱟᱱ ᱫᱚ, ᱚᱱᱟᱛᱮ ᱟᱢ ᱴᱷᱮᱱ ᱦᱮᱡ ᱫᱚ᱾ ᱟᱪᱪᱷᱟ, ᱟᱪᱪᱷᱟ, ᱵᱩᱡᱽ ᱠᱤᱫᱟᱹᱧ᱾ ᱩᱠᱩᱨ, ᱫᱮ ᱱᱤᱭᱟᱹ ᱥᱩᱱᱩᱢ ᱥᱟᱠᱟᱢ ᱥᱮ ᱮᱢᱟᱹᱧ ᱢᱮ᱾ ᱱᱚᱜᱼᱚᱭ᱾ ᱵᱩᱡᱽ ᱫᱟᱢ ᱵᱟᱹᱵᱩ, ᱥᱩᱫᱷᱩ ᱨᱟᱱ ᱠᱟᱛᱮ ᱫᱚ ᱵᱟᱝ ᱜᱟᱱᱚᱜᱼᱟ ᱵᱚ᱾ ᱚᱲᱟᱜ ᱥᱮᱫ ᱦᱚᱸ ᱵᱟᱜᱟ ᱵᱟᱜᱤ ᱦᱩᱭᱩᱜᱼᱟ, ᱵᱩᱡᱽ ᱠᱮᱫᱟᱢ ᱵᱚ? ᱚ᱾ ᱟᱪᱪᱷᱟ, ᱡᱚᱦᱟᱨ ᱠᱟᱹᱞᱤ ᱟᱭᱳ᱾ ᱢᱟ ᱮᱸᱜᱟᱛᱮ, ᱧᱮᱞ ᱜᱚᱴᱟ ᱠᱟᱛᱟᱭ ᱢᱮ, ᱪᱮᱫ ᱨᱮ ᱪᱤᱠᱟᱹᱭᱮᱱᱟ, ᱴᱷᱤᱠ ᱴᱷᱤᱠ ᱨᱟᱠᱟᱵ ᱢᱮ᱾ ᱚᱠᱚᱭ ᱠᱚ ᱪᱤᱠᱟᱹᱭᱮᱫᱟ, ᱵᱟᱪᱷᱟᱣ ᱠᱟᱛᱮ ᱨᱟᱠᱟᱵ ᱠᱚᱢ᱾ ᱮ ᱵᱟᱹᱵᱩ, ᱟᱹᱰᱤ ᱡᱳᱨ ᱜᱳᱞᱢᱟᱞ ᱜᱮ ᱨᱟᱠᱟᱵ ᱠᱟᱱ ᱫᱚ᱾ ᱪᱮᱫ ᱞᱮᱠᱟ ᱜᱳᱞᱢᱟᱞ, ᱢᱟᱨᱟᱝᱵᱟ? ᱠᱟᱹᱴᱤᱡ ᱞᱟᱜᱟᱱ ᱵᱷᱟᱡᱟᱱ ᱢᱮᱱᱟᱜᱼᱟ, ᱢᱟᱱᱮ ᱵᱟᱹᱦᱩ ᱫᱚᱠᱚ ᱢᱮᱭᱟᱫ ᱠᱟᱣᱫᱮᱭᱟ, ᱚᱱᱟᱛᱮ ᱨᱟᱱ ᱫᱚ ᱵᱟᱝ ᱞᱟᱜᱟᱜ ᱠᱟᱱᱟ᱾ ᱵᱩᱡᱽ ᱫᱟᱢ? ᱛᱟᱦᱚᱞᱮ ᱪᱮᱫ ᱪᱤᱠᱟᱹᱭ ᱦᱩᱭᱩᱜᱼᱟ, ᱢᱟᱨᱟᱝᱵᱟ? ᱦᱮᱸ, ᱠᱟᱹᱢᱤ ᱠᱟᱛᱮ ᱵᱟᱜᱟ ᱵᱟᱜᱤ ᱦᱩᱭᱩᱜᱼᱟ ᱵᱟᱹᱵᱩ, ᱚᱱᱟ ᱫᱚ ᱟᱞᱚᱢ ᱵᱷᱟᱹᱵᱤᱛᱚᱜᱼᱟ, ᱚᱱᱟ ᱫᱚᱧ ᱠᱟᱴᱟᱣ ᱫᱟᱲᱮᱭᱟᱜᱼᱟ᱾ ᱛᱚᱵᱮ ᱠᱤᱪᱷᱩ ᱡᱤᱱᱤᱥ ᱯᱟᱹᱛᱤ ᱞᱟᱜᱟᱜᱼᱟ᱾ ᱪᱮᱫ ᱠᱚ ᱞᱟᱜᱟᱜᱼᱟ, ᱢᱟᱨᱟᱝᱵᱟ? ᱞᱟᱜᱟᱜᱼᱟ ᱢᱤᱫᱴᱟᱝ ᱦᱮᱸᱫᱮ ᱰᱟᱠᱨᱚᱢ ᱥᱤᱢ ᱥᱟᱺᱰᱤ, ᱵᱟᱨ ᱵᱳᱛᱚᱞ ᱢᱟᱛᱠᱚᱢ ᱯᱟᱹᱣᱨᱟᱹ, ᱢᱤᱫ ᱛᱷᱟᱱ ᱥᱤᱸᱫᱩᱨ, ᱟᱫᱣᱟ ᱪᱟᱣᱞᱮ, ᱱᱟᱣᱟ ᱪᱩᱠᱟᱹᱜ ᱢᱤᱫᱴᱟᱝ, ᱟᱨ ᱥᱟᱹᱞᱩ ᱢᱤᱫ ᱵᱤᱛᱟᱹ, ᱟᱨ ᱡᱟᱜᱮ ᱤᱧᱟᱹᱜ ᱠᱩᱲᱟᱹᱭ ᱱᱮᱜᱼᱮ ᱱᱤᱭᱟᱹ᱾ ᱛᱚᱵᱮ ᱦᱮᱸ, ᱢᱤᱫᱴᱟᱝ ᱠᱟᱛᱷᱟ, ᱚᱠᱚᱭ ᱴᱷᱮᱱ ᱦᱚᱸ ᱟᱞᱚᱢ ᱞᱟᱹᱭᱟ ᱵᱟᱹᱵᱩ᱾ ᱵᱟᱝ᱾ ᱵᱟᱠᱷᱟᱱ ᱯᱟᱹᱛᱤ ᱠᱚ ᱩᱞᱴᱟᱹᱣᱟ, ᱮᱸᱜᱟᱛ ᱟᱨᱚ ᱡᱷᱟᱢᱮᱞᱟ ᱦᱩᱭᱩᱜᱼᱟ᱾ ᱟᱪᱪᱷᱟ᱾ ᱢᱟᱨᱟᱝᱵᱟ, ᱛᱚᱵᱮ ᱞᱚᱜᱚᱱ ᱜᱟᱯᱟ ᱜᱮ ᱥᱮᱛᱟᱜ ᱥᱮᱛᱟᱜ ᱪᱟᱞᱟᱜ ᱢᱮ᱾ ᱦᱮᱸ, ᱥᱮᱛᱟᱜ ᱫᱚ ᱵᱟᱝ ᱵᱚ, ᱢᱟᱡᱟᱱ ᱜᱤᱧ ᱪᱟᱞᱟᱜᱼᱟ᱾ ᱚᱱᱟ ᱡᱤᱱᱤᱥ ᱠᱚ ᱡᱚᱜᱟᱲ ᱦᱟᱛᱟᱲ ᱠᱟᱜ ᱢᱮ, ᱦᱮᱸ? ᱦᱮᱸ, ᱡᱚᱜᱟᱲ ᱠᱟᱜ ᱟᱹᱧ᱾ ᱛᱚᱵᱮ ᱢᱟᱡᱟᱱ ᱜᱮ ᱪᱟᱞᱟᱜ ᱢᱮ᱾ ᱪᱚᱞᱚ, ᱪᱚᱞᱚ ᱤᱧ ᱦᱚᱸ ᱦᱟᱱᱟ ᱛᱚᱵᱮ᱾ ᱯᱟᱲᱟᱧ ᱪᱟᱞᱟᱜᱼᱟ᱾ ᱪᱚᱞᱚ᱾ ᱪᱚᱞᱚ ᱛᱚᱵᱮ᱾ ᱢᱟᱡᱟᱱ ᱮᱱ ᱨᱮᱦᱚᱸ ᱫᱟᱲᱩ ᱢᱟᱨᱟᱝᱵᱟ ᱫᱚ ᱵᱟᱭ ᱥᱮᱴᱮᱨ ᱞᱮᱱᱟ᱾ ᱪᱮᱫ ᱨᱮᱭ ᱪᱤᱠᱟᱹᱭᱮᱱᱟ ᱵᱷᱟᱞᱟ? ᱢᱚᱫᱚᱱ ᱵᱟᱹᱵᱩ, ᱚᱲᱟᱜ ᱨᱮ ᱢᱮᱱᱟᱜ ᱢᱮᱭᱟ ᱵᱚ? ᱦᱮᱸ, ᱢᱟᱨᱟᱝᱵᱟ, ᱫᱮᱞᱟ, ᱫᱩᱲᱩᱵ ᱢᱮ, ᱫᱮᱞᱟ᱾ ᱢᱟ, ᱫᱮᱱ ᱟᱹᱴᱩ ᱯᱟᱹᱴᱩ ᱦᱚᱫ ᱢᱮ᱾ ᱟᱨ ᱵᱟᱹᱦᱩ ᱫᱚ ᱩᱠᱩᱨᱤᱡ ᱚᱠᱟᱨᱮ? ᱦᱟᱱᱟ ᱰᱷᱤᱝᱠᱤ ᱯᱤᱸᱰᱟᱹ ᱨᱮᱭ ᱜᱤᱛᱤᱡ ᱠᱟᱱᱟ᱾ ᱫᱩ ᱱᱚᱛᱮ ᱜᱮ ᱟᱹᱜᱩᱭᱮᱢ ᱥᱮ᱾ ᱟᱪᱪᱷᱟ᱾ ᱠᱟᱹᱴᱤᱡ ᱚᱝ ᱡᱷᱟᱲ ᱠᱟᱭᱟ᱾ ᱡᱚᱦᱟᱨ ᱠᱟᱹᱨᱤ᱾ ᱠᱟᱴᱟᱣᱟᱹᱧ ᱢᱟᱱᱮ ᱠᱟᱴᱟᱣᱟᱹᱧ ᱠᱟᱱᱟ, ᱮᱛᱚᱢ ᱫᱷᱟᱨᱮ ᱠᱚᱬᱮ ᱫᱷᱟᱨᱮ ᱞᱟᱦᱟ ᱫᱷᱟᱨᱮ ᱛᱟᱭᱚᱢ ᱫᱷᱟᱨᱮ᱾ ᱡᱟᱦᱟᱸ ᱪᱟᱞᱟᱣ ᱢᱤᱫ ᱚᱝ ᱨᱮ ᱚᱴᱟᱝᱚᱜ ᱢᱟ᱾ ᱚᱠᱚᱭᱟᱜ ᱠᱟᱛᱷᱟ ᱛᱮ? ᱠᱟᱹᱞᱤ ᱟᱭᱳᱣᱟᱜ ᱠᱟᱛᱷᱟ ᱛᱮ, ᱜᱩᱨᱩ ᱥᱤᱥᱥᱚ ᱤᱧᱟᱹᱜ ᱠᱟᱛᱷᱟ ᱛᱮ᱾ ᱚᱠᱚᱭᱟᱜ ᱠᱟᱛᱷᱟ ᱛᱮ? ᱠᱟᱹᱞᱤ ᱟᱭᱳᱣᱟᱜ ᱠᱟᱛᱷᱟ, ᱜᱩᱨᱩ ᱥᱤᱥᱥᱚ ᱤᱧᱟᱹᱜ ᱠᱟᱛᱷᱟ ᱛᱮ᱾ ᱮ ᱵᱟᱹᱵᱩ, ᱫᱩ ᱚᱱᱟ ᱯᱤᱸᱰᱟᱹ ᱨᱮᱜᱮ ᱤᱫᱤ ᱦᱚᱴᱚ ᱠᱟᱭ ᱢᱮ᱾ ᱟᱨ ᱵᱷᱟᱜᱮ ᱧᱚᱜ ᱡᱚᱢ ᱧᱩ ᱠᱚ ᱮᱢᱟᱭ ᱢᱮ, ᱫᱟᱲᱮ ᱦᱚᱫᱚᱜ ᱟᱭ᱾ ᱡᱚᱢ ᱫᱟᱲᱮᱭᱟᱜ ᱠᱟᱱᱟ ᱵᱮᱱ ᱜᱚ? ᱦᱮᱸ ᱵᱟᱹᱦᱩ, ᱡᱚᱢ ᱫᱟᱲᱮᱭᱟᱜ ᱠᱟᱱᱟ ᱵᱮᱱ ᱥᱮ? ᱵᱟᱝ ᱢᱟᱨᱟᱝᱵᱟ, ᱡᱚᱢ ᱜᱮ ᱵᱟᱝ ᱥᱟᱱᱟᱭᱮᱫ ᱞᱤᱧᱟ᱾ ᱵᱷᱟᱜᱮ ᱞᱮᱠᱟ ᱠᱟᱹᱢᱤ ᱵᱟᱲᱟᱭ ᱵᱮᱱ, ᱵᱟᱝ ᱞᱤᱧ ᱵᱮᱥᱚᱜ ᱠᱟᱱ ᱫᱚ᱾ ᱚᱱᱛᱮ ᱫᱚ ᱢᱮᱢᱮᱱ ᱵᱟᱝ ᱦᱩᱭᱩᱜᱼᱟ ᱭᱳ᱾ ᱟᱹᱞᱤᱧᱟᱜ ᱧᱩᱛᱩᱢ ᱵᱚᱸᱜᱟ ᱰᱟᱹᱱ ᱠᱚ ᱟᱸᱡᱚᱢ ᱞᱮᱠᱷᱟᱱ ᱟᱫᱚ ᱵᱚᱛᱚᱨ ᱛᱮᱠᱚ ᱥᱟᱦᱟᱜᱼᱟ᱾ ᱟᱵᱮᱱ ᱫᱚ 5 ᱢᱟᱦᱟ ᱛᱮᱞᱤᱧ ᱵᱮᱥ ᱵᱮᱱᱟ᱾ ᱮ ᱵᱟᱹᱵᱩ, ᱫᱩ ᱤᱫᱤ ᱦᱚᱴᱚ ᱠᱟᱭ ᱢᱮ᱾ ᱦᱳᱭ᱾ ᱚᱠᱚ ᱵᱟᱲᱟᱭ, ᱟᱹᱰᱤ ᱡᱳᱨᱮ ᱠᱟᱹᱦᱤᱞ ᱜᱚᱫ ᱟᱠᱟᱱᱟ᱾ ᱴᱤᱠᱟᱹᱜ ᱪᱚᱭ ᱵᱟᱝ ᱪᱚ᱾ ᱡᱟᱠ, ᱡᱟᱦᱟᱸ ᱜᱮ, ᱤᱧ ᱫᱚ ᱠᱟᱹᱢᱤ ᱨᱮᱱ ᱢᱟᱹᱞᱤᱠ, ᱠᱟᱹᱢᱤᱭᱟᱹᱧ᱾ ᱵᱮᱥᱚᱜ ᱟᱨ ᱵᱟᱭ ᱵᱮᱥᱚᱜ᱾ ᱦᱮᱸ ᱵᱚ, ᱫᱮᱨᱤᱭᱮᱫ ᱫᱚᱢ ᱵᱚ, ᱩᱠᱩᱨ ᱫᱮᱱ ᱟᱹᱜᱩ ᱦᱚᱫ ᱢᱮ ᱫᱮᱱ᱾ ᱦᱮᱸ, ᱱᱚᱜᱼᱚᱭ ᱢᱟᱨᱟᱝᱵᱟ, ᱥᱟᱱᱟᱢᱟᱜ ᱜᱤᱧ ᱡᱚᱜᱟᱲ ᱟᱠᱟᱫᱟ, ᱛᱚᱵᱮ ᱥᱤᱢ ᱛᱮᱫ ᱠᱟᱹᱴᱤᱡ ᱮ ᱦᱩᱰᱤᱧ ᱮᱱᱟ᱾ ᱮ ᱵᱟᱹᱵᱩ, ᱚᱱᱟ ᱛᱮᱫᱚ ᱵᱟᱝ ᱪᱤᱠᱟᱹᱜᱼᱟ᱾ ᱪᱚᱞᱚ, ᱞᱚᱜᱚᱱ᱾ ᱟᱪᱪᱷᱟ, ᱚᱠᱟ ᱫᱷᱟᱨᱮ ᱫᱚ ᱵᱟᱹᱴᱤ ᱢᱮᱱᱟᱜᱼᱟ ᱵᱚ? ᱦᱟᱱᱟ ᱥᱚᱥᱚᱰᱤ ᱪᱟᱞᱟᱜ ᱦᱚᱨ ᱪᱟᱝᱲᱟ ᱢᱮᱱᱟᱜ ᱫᱚ, ᱚᱸᱰᱮ ᱪᱚᱞᱚ᱾ ᱟᱪᱪᱷᱟ᱾ ᱵᱩᱡᱽ ᱠᱮᱫᱟᱢ ᱵᱚ? ᱡᱟᱧ ᱧᱮᱞ ᱠᱮᱫᱟ, ᱵᱟᱹᱦᱩ ᱫᱚᱠᱚ ᱡᱚᱢ ᱠᱮᱜᱮᱭᱟ, ᱟᱹᱰᱤ ᱡᱳᱨ ᱠᱚ ᱡᱳᱨ ᱞᱮᱫᱟ᱾ ᱛᱚᱵᱮ ᱦᱮᱸ, ᱤᱧ ᱴᱷᱮᱱ ᱫᱚ ᱰᱟᱹᱱ ᱵᱚᱸᱜᱟ ᱫᱚᱠᱚ ᱦᱟᱹᱨ ᱜᱮᱭᱟ ᱵᱚ, ᱵᱩᱡᱽ ᱠᱮᱫᱟᱢ? ᱚᱱᱟ ᱛᱮᱜᱮ ᱛᱚ ᱢᱟᱨᱟᱝᱵᱟ, ᱟᱢᱜᱤᱧ ᱟᱹᱜᱩ ᱟᱠᱟᱫ ᱢᱮᱭᱟ ᱵᱚ᱾ ᱱᱚᱜᱼᱚᱭ ᱛᱚ, ᱱᱚᱰᱮ ᱜᱮᱞᱟᱝ ᱠᱟᱹᱢᱤᱭᱟ᱾ ᱟᱨ ᱤᱭᱟᱹ ᱵᱚ, ᱦᱟᱱᱮ ᱡᱟᱦᱟᱸᱧ ᱢᱮᱛᱟᱫ ᱢᱮ ᱛᱟᱦᱮᱸᱫ, ᱟᱹᱜᱩ ᱟᱠᱟᱫᱟᱢ? ᱦᱮᱸ, ᱦᱮᱸ, ᱟᱹᱜᱩ ᱠᱟᱹᱫᱟᱹᱧ᱾ ᱛᱤᱱᱟᱹᱜ ᱮᱢ ᱞᱟᱹᱭ ᱞᱮᱫᱟ? 5 ᱯᱟᱹᱭᱞᱟᱹ ᱪᱟᱣᱞᱮ ᱟᱨ 2 ᱤᱥᱤ ᱴᱟᱠᱟ᱾ ᱦᱮᱸ ᱢᱟᱨᱟᱝᱵᱟ, ᱟᱹᱜᱩ ᱠᱟᱹᱫᱟᱹᱧ, ᱛᱚᱵᱮ 3 ᱴᱟᱠᱟ ᱠᱚᱢᱚᱜ ᱠᱟᱱᱟ᱾ ᱦᱮᱸ, ᱚᱱᱟ ᱫᱚ ᱴᱷᱤᱠ ᱜᱮᱭᱟ ᱵᱚ, ᱯᱟᱹᱣᱨᱟᱹ ᱛᱚ ᱵᱟᱨ ᱵᱳᱛᱚᱞ ᱜᱮᱢ ᱟᱹᱜᱩ ᱟᱠᱟᱫ ᱛᱟᱞᱟᱝᱟ᱾ ᱦᱮᱸ, ᱦᱮᱸ᱾ ᱟᱪᱪᱷᱟ, ᱟᱪᱪᱷᱟ, ᱞᱟᱝ ᱠᱟᱹᱢᱤ ᱞᱮᱜᱮ ᱛᱚᱵᱮ, ᱦᱮᱸ? ᱚᱠᱟᱭᱮᱱᱟᱢ ᱜᱚ? ᱫᱮᱱ ᱥᱮ ᱠᱟᱹᱴᱤᱡ ᱫᱟᱜ ᱤᱢᱟᱹᱧ ᱢᱮ᱾ ᱚᱠᱟᱭᱮᱱᱟᱢ? ᱟᱭᱳ, ᱵᱟᱹᱧ ᱵᱟᱧᱪᱟᱜᱼᱟ᱾ ᱞᱟᱡ ᱛᱚᱯᱟᱜᱚᱜ ᱞᱮᱠᱟᱧ ᱵᱩᱡᱽ ᱮᱫᱟ᱾ ᱳ, ᱳ, ᱱᱤᱛᱚᱜ ᱦᱚᱸ ᱟᱹᱣᱨᱤᱢ ᱨᱩᱣᱟᱹᱲᱟ? ᱪᱟᱸᱫᱚ ᱵᱚᱸᱜᱟ, ᱟᱭᱳ, ᱟᱭᱳ ᱜᱳ, ᱫᱟᱜ ᱫᱮᱱ, ᱫᱟᱜ᱾ ᱚᱠᱚᱭ ᱵᱷᱟᱞᱟᱭ ᱨᱟᱜ ᱮᱫᱟ ᱚᱱᱠᱟ ᱫᱚ ᱱᱩᱠᱩ ᱴᱷᱮᱱ? ᱦᱟᱯᱮᱥᱤᱧ ᱧᱮᱞᱮᱭᱟ᱾ ᱚᱠᱚᱭ? ᱦᱚᱯᱚᱱ ᱟᱭᱳ, ᱪᱮᱫᱟᱜ ᱮᱢ ᱚᱱᱠᱟ ᱵᱟᱲᱟᱭ ᱠᱟᱱᱟ? ᱚᱠᱚᱭ? ᱵᱤᱯᱤᱱ ᱵᱟᱹᱵᱩ? ᱦᱳᱭ ᱦᱚᱯᱚᱱ ᱟᱭᱳ, ᱤᱧ ᱜᱮ᱾ ᱞᱟᱡ ᱛᱚᱯᱟᱜᱚᱜ ᱞᱮᱠᱟᱧ ᱵᱩᱡᱷᱟᱹᱣ ᱮᱫᱟ ᱵᱟᱹᱵᱩ᱾ ᱪᱤᱠᱟᱹᱣ ᱟᱠᱟᱱᱟ ᱦᱚᱯᱚᱱ ᱟᱭᱳ? ᱮᱠᱫᱚᱢᱮᱢ ᱠᱟᱹᱦᱤᱞ ᱟᱠᱟᱱ ᱫᱚ᱾ ᱟᱢᱟᱥᱟᱭ ᱫᱟᱜ ᱥᱮᱫ ᱛᱮᱧ ᱛᱷᱟᱠᱟᱣ ᱟᱠᱟᱱᱟ ᱵᱟᱹᱵᱩ᱾ ᱞᱟᱦᱟ ᱫᱚ ᱠᱚᱢ ᱧᱚᱜ, ᱢᱟᱦᱫᱮᱨ ᱠᱷᱚᱱ ᱫᱚ ᱢᱟᱭᱟᱢ ᱢᱮᱥᱟᱧ ᱫᱟᱜ ᱥᱮᱫ ᱮᱫᱟ᱾ ᱤᱧ ᱦᱚᱯᱚᱱ ᱵᱟ ᱫᱚᱭ ᱚᱠᱟᱭᱮᱱ ᱛᱮ? ᱚᱡᱷᱟ ᱦᱟᱲᱟᱢ ᱛᱟᱹᱠᱤᱱ ᱠᱟᱹᱢᱤ ᱵᱟᱲᱟ ᱠᱤᱱ ᱪᱟᱞᱟᱣ ᱟᱠᱟᱱᱟ᱾ ᱚᱠᱚᱭ ᱚᱡᱷᱟ ᱦᱚᱯᱚᱱ ᱟᱭᱳ? ᱚᱠᱟᱨᱮᱱ? ᱩᱱᱤ ᱵᱟᱹᱵᱩ, ᱩᱱᱤ ᱵᱟᱲᱮᱰᱤ ᱨᱮᱱ, ᱵᱟᱲᱮᱰᱤ ᱨᱮᱱ ᱚᱡᱷᱟ᱾ ᱳᱦᱳ, ᱩᱱᱤ ᱫᱟᱹᱲᱩ ᱚᱡᱷᱟ? ᱦᱮᱸ, ᱦᱮᱸ᱾ ᱦᱟᱭ ᱨᱮ ᱢᱩᱨᱩᱠ ᱫᱚᱥᱟ, ᱪᱮᱫ ᱮᱢ ᱪᱤᱠᱟᱹᱭ ᱞᱟᱹᱜᱤᱫᱚᱜ ᱠᱟᱱᱟ? ᱩᱱᱤ ᱫᱚᱭ ᱵᱮᱥ ᱫᱟᱲᱮᱭᱟᱢᱟ ᱦᱚᱯᱚᱱ ᱟᱭᱳ᱾ ᱢᱮᱱ ᱠᱮᱫᱟᱭ ᱵᱟᱹᱵᱩ, 5 ᱢᱟᱦᱟ ᱛᱮᱧ ᱵᱮᱥᱮᱭᱟ᱾ ᱱᱩᱭ ᱫᱚ ᱰᱟᱹᱱ ᱠᱚ ᱢᱮᱭᱟᱫ ᱠᱟᱣᱫᱮᱭᱟ᱾ ᱵᱟᱝ ᱠᱟᱹᱢᱤ ᱵᱟᱲᱟ ᱞᱮᱠᱷᱟᱱ ᱵᱟᱝ ᱜᱟᱱᱚᱜᱼᱟ᱾ ᱪᱷᱤ, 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 ᱪᱷᱤ᱾ ᱱᱚᱝᱠᱟ ᱫᱚ ᱡᱷᱚᱛᱚ ᱯᱮ ᱜᱚᱡ ᱪᱟᱵᱟᱜ ᱫᱚ᱾ ᱟᱢᱟᱥᱟᱭ ᱛᱮ ᱢᱟᱭᱟᱝ ᱜᱮᱢ ᱫᱟᱜ ᱥᱮᱫ ᱮᱫᱟ, ᱜᱩᱡᱩᱜ ᱚᱵᱚᱥᱛᱟ ᱛᱟᱢ᱾ ᱛᱤᱦᱤᱧ ᱵᱷᱤᱛᱨᱤ ᱨᱮ ᱵᱟᱢ ᱨᱟᱱ ᱞᱮᱱᱠᱷᱟᱱ ᱵᱟᱧᱪᱟᱣ ᱨᱮᱭᱟᱜ ᱟᱥᱟ ᱵᱟᱹᱱᱩᱜᱼᱟ᱾ ᱮᱸᱜᱟᱛᱮ ᱵᱤᱯᱚᱫ᱾ ᱦᱟᱯᱮ ᱤᱧ ᱦᱚᱯᱚᱱ ᱵᱟ ᱦᱮᱡ ᱦᱚᱪᱚᱣᱟᱱ᱾ ᱱᱚᱝᱠᱟ ᱛᱮᱫᱚᱭ ᱜᱚᱡ ᱦᱚᱪᱚ ᱢᱮ ᱫᱚ᱾ ᱜᱩᱡᱩᱜ ᱟᱭ ᱢᱟᱱᱮ? ᱫᱟᱹᱲᱩ ᱦᱟᱲᱟᱢ ᱡᱟᱭ ᱠᱟᱹᱢᱤ ᱦᱚᱴᱚ ᱠᱟᱫᱟ, ᱰᱟᱹᱱ ᱛᱚ ᱰᱟᱹᱱ᱾ ᱦᱮᱸ, ᱩᱱᱤ ᱟᱡ ᱵᱟᱵᱟ ᱦᱚᱸᱭ ᱚᱦᱚ ᱠᱮᱭᱟ᱾ ᱦᱚᱯᱚᱱ ᱵᱟ, ᱪᱮᱫ ᱦᱩᱭᱩᱜ ᱠᱟᱱᱟ ᱱᱚᱣᱟ ᱠᱚᱫᱚ? ᱤᱧ ᱦᱚᱯᱚᱱ ᱟᱭᱳ ᱧᱮᱞᱮ ᱠᱟᱱᱟᱢ ᱨᱮᱦᱮ ᱨᱮᱦᱮ, ᱟᱨ ᱟᱢ ᱫᱚ ᱯᱟᱹᱣᱨᱟᱹᱢ ᱧᱩ ᱟᱠᱟᱫᱟ᱾ ᱠᱟᱹᱴᱤᱡ ᱦᱚᱸ ᱜᱮᱭᱟᱱ ᱦᱩᱸᱥ ᱫᱚ ᱵᱟᱹᱱᱩᱜ ᱛᱟᱢᱟ᱾ ᱵᱟᱝ ᱵᱚ, ᱢᱟᱱᱮ ᱚᱡᱷᱟ ᱥᱟᱨᱮᱡ ᱠᱟᱹᱴᱤᱡ ᱤᱧ ᱧᱩ ᱠᱮᱫᱟ, ᱢᱟᱱᱮ ᱵᱚᱸᱜᱟ ᱥᱟᱨᱮᱡ᱾ ᱵᱚᱸᱜᱟ ᱥᱟᱨᱮᱡ? ᱤᱧ ᱦᱚᱯᱚᱱ ᱟᱭᱳ ᱛᱮᱦᱮᱧ 10-15 ᱫᱤᱱ ᱟᱢᱟᱥᱟᱭ ᱛᱮ ᱢᱟᱭᱟᱝ ᱜᱮᱭ ᱫᱟᱜ ᱥᱮᱫ ᱮᱫᱟ᱾ ᱱᱤᱛ ᱜᱩᱡᱩᱜ ᱫᱷᱤᱱᱟᱹᱱ ᱜᱩᱡᱩᱜ᱾ ᱰᱟᱠᱛᱟᱨ ᱴᱷᱮᱱ ᱵᱟᱝ ᱤᱫᱤ ᱠᱟᱛᱮ ᱚᱡᱷᱟ ᱟᱛᱮ ᱰᱟᱹᱱ ᱵᱷᱩᱛ ᱯᱟᱸᱡᱟᱢ ᱫᱷᱩᱨᱟᱹᱣ ᱟᱠᱟᱱᱟ᱾ ᱮᱸᱜᱟᱛᱮ ᱨᱩᱜᱤ ᱵᱟᱝ ᱨᱟᱱ ᱠᱟᱛᱮ ᱫᱚᱵᱟᱹᱴᱤ ᱨᱮ ᱥᱤᱢ ᱢᱮᱨᱚᱢ ᱵᱚᱸᱜᱟ ᱛᱮᱢ ᱠᱟᱹᱨᱤ ᱜᱷᱟᱢ ᱟᱠᱟᱱᱟ᱾ ᱮᱸᱜᱟᱛᱮ ᱵᱚᱸᱜᱟ, ᱚᱡᱷᱟ ᱜᱮᱛᱚ ᱢᱤᱫᱴᱟᱝ ᱢᱟᱨᱟᱝ ᱡᱤᱣᱮᱫ ᱵᱚᱸᱜᱟ᱾ ᱫᱩ, ᱞᱚᱜᱚᱱ ᱟᱨ ᱢᱤᱫ ᱦᱚᱲ ᱧᱟᱢᱮ ᱛᱮ ᱜᱚᱜ ᱤᱫᱤᱭᱮ ᱵᱮᱱ ᱩᱱᱤ ᱢᱟᱨᱟᱝ ᱰᱟᱠᱛᱟᱨ ᱴᱷᱮᱱ᱾ ᱚᱱᱟ ᱜᱮᱛᱚ ᱵᱟᱹᱵᱩ, ᱯᱚᱭᱥᱟ ᱯᱟᱹᱛᱤ ᱦᱚᱸ ᱩᱱᱤ ᱚᱡᱷᱟᱣᱟᱜ ᱥᱚᱨᱚᱧᱡᱟᱢ ᱠᱤᱨᱤᱧ ᱛᱮᱜᱮ᱾ ᱡᱚᱛᱚ ᱪᱟᱵᱟᱭᱮᱱᱟ᱾ ᱟᱨᱦᱚᱸ ᱟᱭᱟᱜ ᱠᱩᱲᱟᱹᱭ ᱠᱚ ᱮᱠᱫᱚᱢ ᱜᱮ ᱵᱟᱹᱱᱩᱜᱼᱟ᱾ ᱯᱚᱭᱥᱟ ᱢᱮᱱᱟᱜ ᱟᱨ ᱵᱟᱹᱱᱩᱜ, ᱡᱟᱦᱟᱸᱧ ᱢᱮᱛᱟᱢ ᱠᱟᱱᱟ ᱚᱱᱟ ᱟᱸᱡᱚᱢ ᱢᱮ᱾ ᱪᱚᱞᱚ, ᱪᱚᱞᱚ, ᱮᱠᱫᱚᱢ ᱟᱞᱚᱢ ᱜᱟᱹᱯᱷᱤᱞᱟ᱾ ᱮ ᱜᱚ, ᱪᱮᱫ ᱮᱢ ᱪᱤᱠᱟᱹᱭᱮᱫᱟ? ᱠᱟᱹᱴᱤᱡ ᱫᱟᱜ ᱞᱚᱞᱚ ᱠᱟᱜ ᱢᱮᱥᱮ, ᱡᱚᱫ ᱵᱟᱲᱟᱜ ᱟᱹᱧ ᱛᱮᱦᱮᱧ ᱫᱚ᱾ ᱦᱳᱭ ᱛᱚᱵᱮ ᱠᱷᱟᱱ᱾ ᱦᱚᱯᱚᱱ ᱵᱟ, ᱦᱚᱯᱚᱱ ᱵᱟ, ᱚᱲᱟᱜ ᱨᱮ ᱢᱮᱱᱟᱜ ᱵᱮᱱᱟ ᱵᱚ? ᱦᱮᱸ ᱵᱟᱵᱟ, ᱢᱮᱱᱟᱜ ᱞᱤᱧ ᱜᱮᱭᱟ᱾ ᱦᱮᱸ, ᱫᱮᱞᱟ ᱱᱚᱣᱟ ᱯᱟᱨᱠᱚᱢ ᱥᱮᱫ ᱜᱮ ᱫᱩᱲᱩᱵ ᱢᱮ᱾ ᱵᱮᱥ ᱧᱚᱜ ᱮᱢ ᱵᱩᱡ ᱮᱫᱟ ᱦᱚᱯᱚᱱ ᱟᱭᱳ? ᱦᱮᱸ ᱵᱟᱵᱟ, ᱵᱮᱥ ᱜᱤᱧ ᱵᱩᱡ ᱮᱫᱟ᱾ ᱫᱟᱜ ᱥᱮᱫ ᱦᱚᱸ ᱱᱟᱯᱟᱭ ᱜᱮ, ᱢᱟᱭᱟᱝ ᱫᱚ ᱵᱟᱝ ᱢᱮᱥᱟᱜ ᱠᱟᱱᱟ ᱟᱫᱚ᱾ ᱵᱷᱟᱜᱮ ᱵᱟᱵᱟ, ᱚᱠᱛᱚ ᱨᱮᱢ ᱥᱮᱴᱮᱨ ᱞᱮᱱ, ᱤᱱᱟᱹᱛᱮᱧ ᱵᱮᱥ ᱮᱱᱟ᱾ ᱵᱟᱝᱠᱷᱟᱱ ᱟᱢ ᱦᱚᱯᱚᱱ ᱵᱟ ᱫᱚᱭ ᱜᱚᱡ ᱦᱚᱪᱚ ᱠᱤᱧᱟ᱾ ᱵᱟᱝ, ᱢᱟᱱᱮ, ᱩᱱᱤ ᱦᱚᱸᱭ ᱢᱮᱱ ᱮᱫᱟ ᱵᱮᱥᱮᱭᱟᱹᱧ, ᱢᱮᱱ ᱮᱫᱟ ᱦᱚᱲ ᱜᱮᱠᱚ ᱱᱚᱝᱠᱟᱭᱮ ᱠᱟᱱᱟ, ᱰᱟᱹᱱ ᱠᱚ ᱢᱮᱭᱟᱫ ᱠᱟᱣᱫᱮᱭᱟ, ᱚᱱᱟᱛᱮ ᱨᱟᱱ ᱵᱟᱝ ᱞᱟᱜᱟᱜ ᱠᱟᱱᱟ, ᱚᱱᱟ ᱠᱚ ᱠᱟᱴᱟᱣ ᱦᱩᱭᱩᱜᱼᱟ, ᱚᱱᱟᱛᱮᱧ ᱟᱹᱴᱩ ᱯᱟᱹᱴᱩᱜ ᱠᱟᱱᱟ ᱵᱚᱛᱚᱨ ᱡᱟᱞᱟ᱾ ᱢᱟᱹᱛᱠᱟᱹᱢ, ᱱᱚᱝᱠᱟ ᱟᱞᱚᱢ ᱠᱟᱹᱢᱤᱭᱟ᱾ ᱨᱩᱣᱟᱹ ᱦᱟᱹᱥᱩ ᱦᱩᱭ ᱞᱮᱱᱠᱷᱟᱱ ᱟᱢ ᱫᱚ ᱞᱚᱜᱚᱱ ᱰᱟᱠᱛᱟᱨ ᱴᱷᱮᱱ ᱪᱟᱞᱟᱜ ᱢᱮ᱾ ᱱᱟᱦᱟᱜ ᱡᱩᱜᱽ ᱨᱮ ᱱᱟᱣᱟ ᱱᱟᱣᱟ ᱨᱳᱜᱽ ᱦᱩᱭᱩᱜ ᱠᱟᱱᱟ᱾ ᱥᱚᱢᱚᱭ ᱨᱮ ᱵᱟᱢ ᱨᱟᱱ ᱦᱚᱪᱚ ᱞᱮᱱᱠᱷᱟᱱ ᱚᱡᱷᱟ ᱟᱥᱟ ᱛᱮᱫᱚᱢ ᱜᱚᱡ ᱩᱛᱟᱹᱨᱚᱜᱼᱟ᱾ ᱚᱡᱷᱟᱣᱟᱜ ᱠᱟᱹᱢᱤᱢ ᱵᱟᱲᱟᱭᱟ ᱥᱮ ᱯᱟᱹᱴᱠᱟᱹᱨᱟᱜ ᱠᱟᱛᱷᱟᱢ ᱵᱟᱲᱟᱭᱟ? ᱩᱱᱠᱩ ᱫᱚ ᱥᱤᱵᱚᱲ ᱢᱮ ᱨᱮᱭᱟᱜ ᱜᱮᱠᱚ ᱠᱩᱨᱩᱢᱩᱴᱩᱭᱟ, ᱟᱫᱚ ᱨᱩᱜᱤ ᱫᱚᱭ ᱡᱟᱦᱟᱸᱜ ᱜᱮ᱾ ᱦᱮᱸ ᱵᱟᱹᱵᱩ, ᱢᱤᱫᱴᱟᱝ ᱥᱤᱢ, ᱵᱟᱨ ᱵᱳᱛᱚᱞ ᱯᱟᱹᱣᱨᱟᱹ, ᱢᱚᱬᱮ ᱯᱟᱹᱭᱞᱟᱹ ᱪᱟᱣᱞᱮ ᱟᱨ 82 ᱴᱟᱠᱟᱭ ᱦᱟᱛᱟᱣ ᱠᱮᱫᱟ᱾ ᱚᱱᱮ ᱚᱱᱠᱟ ᱛᱤᱱᱟᱹᱜ ᱦᱚᱲ ᱪᱚᱭ ᱯᱚᱴᱚᱡ ᱟᱠᱟᱫ ᱠᱚᱣᱟ᱾ ᱯᱚᱴᱚᱡ ᱵᱟᱝᱠᱷᱟᱱ, ᱟᱸᱡᱚᱢ ᱵᱮᱱ ᱛᱟᱦᱞᱮ, ᱦᱟᱱᱟ ᱥᱚᱥᱚᱰᱤ ᱨᱮᱱᱟᱜ ᱠᱟᱛᱷᱟ᱾ ᱚᱱᱠᱟ ᱜᱮ ᱢᱤᱫ ᱵᱟᱹᱦᱩᱲᱤᱭᱟᱹᱭ ᱟᱡᱟᱨ ᱟᱠᱟᱱᱟ, ᱠᱷᱩᱵ ᱟᱡᱟᱨ᱾ ᱟᱫᱚ ᱚᱡᱷᱟ ᱠᱚ ᱟᱹᱜᱩ ᱠᱮᱫᱮᱭᱟ᱾ ᱵᱟᱝᱢᱟ ᱢᱮᱱ ᱠᱮᱫᱟᱭ ᱩᱱᱤ ᱫᱚ ᱰᱟᱹᱱ ᱠᱚ ᱡᱚᱢᱮ ᱠᱟᱱᱟ, ᱤᱱᱵᱚᱨᱚ ᱠᱚ ᱩᱰᱩᱠ ᱟᱠᱟᱫ ᱛᱟᱭᱟ, ᱚᱱᱟᱛᱮᱭ ᱠᱷᱩᱜ ᱠᱟᱱᱟ᱾ ᱥᱩᱱᱩᱢ ᱠᱚ ᱧᱮᱞ ᱦᱚᱪᱚ ᱠᱮᱫᱮᱭᱟ᱾ ᱟᱛᱳ ᱨᱮᱱ ᱢᱤᱫ ᱨᱟᱺᱰᱤ ᱟᱭᱳ ᱠᱚ ᱫᱩᱥᱤ ᱠᱮᱫᱮᱭᱟ᱾ ᱫᱟᱞ ᱦᱚᱸ ᱫᱚᱢᱮ ᱠᱚ ᱫᱟᱞ ᱠᱮᱫᱮᱭᱟ ᱟᱨ 1000 ᱴᱟᱠᱟ ᱠᱚ ᱯᱷᱩᱨᱟᱹᱱ ᱠᱮᱫᱮᱭᱟ᱾ ᱟᱫᱚ ᱠᱚᱛᱚᱠ ᱫᱤᱱ ᱛᱟᱭᱚᱢ ᱰᱟᱠᱛᱟᱨ ᱴᱷᱮᱱ ᱨᱩᱜᱤ ᱠᱚ ᱤᱫᱤ ᱠᱮᱫᱮ ᱠᱷᱟᱱ ᱫᱚᱢᱮᱭ ᱨᱳᱦᱮᱫ ᱠᱮᱫ ᱠᱚᱣᱟ ᱰᱟᱠᱛᱚᱨ ᱫᱚ᱾ ᱢᱮᱛᱟᱫ ᱠᱚᱣᱟᱭ, "ᱱᱩᱭ ᱫᱚᱭ ᱴᱤᱵᱤ ᱟᱠᱟᱱᱟ, ᱪᱮᱫᱟᱜ ᱵᱟᱝ ᱯᱮ ᱨᱟᱱ ᱦᱚᱪᱚᱭᱮ ᱠᱟᱱᱟ?" ᱱᱚᱜᱼᱚᱭ ᱱᱚᱝᱠᱟᱱ ᱠᱟᱛᱷᱟ᱾ ᱚᱱᱟᱛᱤᱧ ᱢᱮᱱ ᱮᱫᱟ, ᱚᱡᱷᱟ ᱵᱟᱫ ᱠᱟᱛᱮ ᱰᱟᱠᱛᱟᱨ ᱜᱮ ᱯᱟᱸᱡᱟ ᱠᱚᱯᱮ, ᱵᱟᱝᱠᱷᱟᱱ ᱟᱹᱫᱷᱤᱱ ᱫᱤᱱ ᱨᱮ ᱥᱩᱨᱩ ᱵᱟᱹᱞᱤ ᱯᱮ ᱛᱤᱭᱳᱜᱟ᱾ ᱵᱟᱝ ᱵᱟᱹᱵᱩ, ᱟᱫᱚ ᱱᱚᱝᱠᱟ ᱫᱚ ᱵᱟᱹᱧ ᱠᱟᱹᱢᱤᱭᱟ᱾ ᱨᱩᱣᱟᱹ ᱦᱟᱹᱥᱩ ᱦᱩᱭ ᱞᱮᱱᱠᱷᱟᱱ ᱜᱮ ᱰᱟᱠᱛᱟᱨ ᱴᱷᱮᱱᱤᱧ ᱪᱟᱞᱟᱜᱼᱟ᱾ ᱚᱡᱷᱟ ᱫᱚ ᱧᱩᱢ ᱜᱮ ᱵᱟᱹᱧ ᱧᱩᱢ ᱠᱚᱣᱟ ᱟᱫᱚ᱾ ᱰᱟᱠᱛᱟᱨ ᱴᱷᱮᱱ ᱠᱷᱟᱱ ᱟᱢ ᱦᱚᱯᱚᱱ ᱟᱭᱳ ᱱᱩᱱᱟᱹᱜ ᱫᱚ ᱚᱦᱚᱭ ᱠᱟᱹᱦᱤᱞ ᱠᱚᱜᱼᱟ, ᱟᱨ ᱠᱷᱚᱨᱚᱪ ᱦᱚᱸ ᱩᱱᱟᱹᱜ ᱫᱚ ᱵᱟᱝ ᱠᱷᱚᱨᱚᱪ ᱠᱚᱜᱼᱟ᱾ ᱰᱟᱹᱱ ᱵᱷᱩᱛ ᱯᱟᱸᱡᱟ ᱨᱮᱜᱮ ᱛᱚ ᱱᱩᱱᱟᱹᱜ ᱠᱚᱥᱴᱚ ᱫᱚ᱾ ᱡᱟᱜᱮ ᱱᱟᱞᱦᱟ ᱛᱩᱢᱟᱹᱞ ᱠᱟᱛᱮ ᱞᱤᱧ ᱯᱚᱭᱥᱟ ᱞᱮᱫᱟ, ᱡᱤᱣᱤ ᱡᱟᱞᱟ ᱩᱱᱤ ᱡᱮᱣᱮᱫ ᱵᱚᱸᱜᱟ ᱚᱡᱷᱟ ᱜᱮᱭ ᱡᱚᱢ ᱠᱮᱫᱟ᱾ ᱟᱢ ᱦᱚᱯᱚᱱ ᱟᱭᱳ ᱫᱚ ᱵᱟᱹᱵᱩ ᱰᱟᱹᱱ ᱵᱚᱸᱜᱟ ᱫᱚ ᱵᱟᱭ ᱡᱚᱢᱮ ᱠᱟᱱ ᱛᱟᱦᱮᱸᱫ, ᱩᱱᱤ ᱚᱡᱷᱟ ᱡᱮᱣᱮᱫ ᱵᱚᱸᱜᱟ ᱜᱮᱭ ᱡᱚᱢᱮᱭᱟ ᱢᱮᱱᱛᱮ᱾ ᱟᱸᱡᱚᱢ ᱠᱮᱫ ᱛᱟᱵᱚᱱᱟᱯᱮ ᱦᱩᱰᱤᱧ ᱜᱟᱭᱟᱱ ᱡᱮᱣᱮᱫ ᱵᱚᱸᱜᱟ, ᱚᱞ ᱟᱠᱟᱫᱟᱭ ᱨᱟᱢᱪᱟᱸᱫᱽ ᱢᱩᱨᱢᱩ, ᱥᱟᱯᱲᱟᱣ ᱟᱠᱟᱫᱟᱭ ᱥᱩᱥᱤᱞ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱮᱢᱤᱞᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱱᱤᱞᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ ᱟᱨ ᱯᱚᱫᱽᱢᱚᱞᱳᱪᱚᱱ ᱵᱮᱥᱨᱟᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱟᱸᱡᱚᱢᱤᱭᱟᱹ ᱟᱠᱷᱲᱟ᱾ ᱠᱟᱛᱷᱟ ᱟᱬᱛᱤ ᱨᱮ ᱱᱟᱣᱢᱤ ᱥᱟᱱᱛᱤ ᱦᱮᱢᱵᱨᱚᱢ ᱟᱨ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱱᱚᱨᱮᱱᱫᱨᱚᱱᱟᱛᱷ ᱦᱮᱢᱵᱨᱚᱢ ᱟᱜ ᱞᱟᱜᱽᱲᱮ ᱥᱮᱨᱮᱧ᱾ ᱥᱤᱵᱤᱞ ᱥᱚᱲᱚᱢ ᱨᱚᱲ ᱫᱚ ᱱᱟᱹᱰᱤ ᱜᱮ ᱪᱚᱸᱵᱚᱲ ᱨᱟ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱵᱟᱹᱲᱤᱡ ᱠᱟᱛᱷᱟ ᱞᱟᱹᱭ, ᱵᱟᱹᱲᱤᱡ ᱠᱟᱛᱷᱟ ᱟᱸᱡᱚᱢ, ᱢᱚᱱᱮ ᱵᱷᱤᱛᱤᱨ ᱨᱮ ᱯᱚᱛᱟᱣᱟ ᱵᱟᱹᱲᱤᱡ ᱪᱤᱛᱟᱹᱨ ᱫᱚ, ᱢᱚᱱᱮ ᱵᱷᱤᱛᱤᱨ ᱨᱮ ᱯᱚᱛᱟᱣᱟ ᱵᱟᱹᱲᱤᱡ ᱪᱤᱛᱟᱹᱨ ᱫᱚ᱾ ᱥᱤᱵᱤᱞ ᱥᱚᱲᱚᱢ ᱨᱚᱲ ᱫᱚ ᱱᱟᱹᱰᱤ ᱜᱮ ᱪᱚᱸᱵᱚᱲᱟ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱵᱟᱹᱲᱤᱡ ᱠᱟᱛᱷᱟ ᱞᱟᱹᱭ, ᱵᱟᱹᱲᱤᱡ ᱠᱟᱛᱷᱟ ᱟᱸᱡᱚᱢ, ᱢᱚᱱᱮ ᱵᱷᱤᱛᱨᱮ ᱯᱚᱛᱟᱣᱟ ᱵᱟᱹᱲᱤᱡ ᱪᱤᱛᱟᱹᱨ ᱫᱚ, ᱢᱚᱱᱮ ᱵᱷᱤᱛᱨᱮ ᱯᱚᱛᱟᱣᱟ ᱵᱟᱹᱲᱤᱡ ᱪᱤᱛᱟᱹᱨ ᱫᱚ᱾ ᱥᱤᱵᱤᱞ ᱥᱚᱲᱚᱢ ᱨᱚᱲ ᱫᱚ ᱱᱟᱹᱰᱤ ᱜᱮ ᱪᱚᱸᱵᱚᱲᱟ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱵᱟᱹᱲᱤᱡ ᱠᱟᱛᱷᱟ ᱞᱟᱹᱭ, ᱵᱟᱹᱲᱤᱡ ᱠᱟᱛᱷᱟ ᱟᱸᱡᱚᱢ, ᱢᱚᱱᱮ ᱵᱷᱤᱛᱨᱮ ᱯᱚᱛᱟᱣᱟ ᱵᱟᱹᱲᱤᱡ ᱪᱤᱛᱟᱹᱨ ᱫᱚ, ᱢᱚᱱᱮ ᱵᱷᱤᱛᱨᱮ ᱯᱚᱛᱟᱣᱟ ᱵᱟᱹᱲᱤᱡ ᱪᱤᱛᱟᱹᱨ ᱫᱚ᱾ ᱥᱤᱵᱤᱞ ᱥᱚᱲᱚᱢ ᱨᱚᱲ ᱫᱚ ᱱᱟᱹᱰᱤ ᱜᱮ ᱪᱚᱸᱵᱚᱲᱟ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱱᱚᱨᱮᱱᱫᱨᱚᱱᱟᱛᱷ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾